ᱱᱤᱛᱤᱧ ᱨᱚᱲ ᱠᱮᱫᱟ, ᱵᱟᱞᱢᱤᱠᱤ, ᱱᱟᱨᱚᱫ ᱜᱷᱟᱴ ᱡᱚᱱᱤ, ᱱᱤᱡ ᱱᱤᱡ ᱢᱩᱠᱷᱟᱹᱱᱤ ᱠᱟᱹᱦᱤ ᱱᱤᱡ ᱦᱚᱱᱤ᱾ ᱟᱠᱚ ᱟᱠᱚᱣᱟᱜ ᱠᱟᱛᱷᱟ ᱟᱠᱚᱣᱟᱜ ᱢᱚᱪᱟ ᱛᱮᱠᱚ ᱥᱚᱫᱚᱨ ᱠᱟᱜᱼᱟ᱾ ᱩᱱᱤ ᱢᱮᱱᱫᱟ, ᱤᱧ ᱱᱤᱱᱟᱹᱜ ᱤᱧ ᱯᱟᱯ ᱞᱮᱫᱟ, ᱞᱮᱠᱤᱱ ᱱᱚᱣᱟ ᱫᱷᱮᱭᱟᱱ ᱛᱮ, ᱱᱚᱣᱟ ᱫᱷᱮᱭᱟᱱ ᱛᱮ ᱱᱤᱱᱟᱹᱜ ᱮᱠᱟᱜᱨᱚ ᱪᱤᱛ ᱛᱮ ᱫᱷᱮᱭᱟᱱ ᱛᱮ ᱱᱚᱣᱟ ᱡᱚᱱᱚᱢ ᱡᱚᱱᱚᱢ ᱨᱮᱱᱟᱜ ᱵᱩᱨᱩ ᱞᱮᱠᱟᱱ ᱯᱟᱯ ᱦᱚᱸ ᱞᱚ ᱛᱚᱨᱚᱡ ᱠᱟᱛᱮ ᱛᱮᱦᱮᱧ ᱱᱩᱭ ᱤᱧ ᱚᱠᱟᱨᱮᱧ ᱢᱤᱞᱟᱹᱣ ᱮᱱᱟ? ᱥᱟᱠᱪᱟᱛ ᱨᱮ ᱡᱮ ᱪᱟᱸᱫᱳ ᱨᱮᱧ ᱢᱤᱞᱟᱹᱣ ᱠᱮᱫᱮᱭᱟ᱾ ᱟᱨ ᱥᱟᱠᱪᱟᱛ ᱤᱧ ᱦᱚᱸ ᱵᱨᱚᱦᱢ ᱦᱩᱭᱮᱱᱟ, ᱤᱧ ᱦᱚᱸᱧ ᱯᱚᱨᱢᱟᱛᱢᱟᱧ ᱦᱩᱭᱱᱟ᱾ ᱛᱚ ᱛᱮᱦᱮᱧ ᱱᱚᱣᱟ ᱯᱨᱚᱢᱟᱱ ᱢᱮᱱᱟᱜᱼᱟ᱾ ᱟᱫᱚ ᱱᱚᱝᱠᱟᱱ ᱯᱟᱯ ᱱᱟᱥᱟᱣ ᱞᱟᱹᱜᱤᱫ ᱮᱠᱢᱟᱛᱨ ᱫᱷᱮᱭᱟᱱ ᱭᱳᱜᱽ ᱦᱤ ᱦᱮ᱾ ᱟᱵᱚ ᱟᱱᱫᱟᱨ ᱨᱮ ᱛᱤᱱᱟᱹᱜ ᱥᱚᱠᱛᱤ ᱢᱮᱱᱟᱜᱼᱟ, ᱛᱤᱱᱟᱹᱜ ᱫᱟᱲᱮ ᱢᱮᱱᱟᱜᱼᱟ, ᱛᱤᱱᱟᱹᱜ ᱟᱢᱟᱜ ᱟᱢ ᱟᱱᱫᱟᱨ ᱨᱮ ᱛᱤᱱᱟᱹᱜ ᱟᱢᱟᱜ ᱱᱚᱣᱟ ᱥᱮᱸᱜᱮᱞ ᱢᱮᱱᱟᱜᱼᱟ, ᱱᱚᱣᱟ ᱫᱚ ᱟᱢ ᱫᱚ ᱵᱟᱢ ᱟᱴᱠᱟᱨ ᱫᱟᱲᱮᱭᱟᱜᱼᱟ᱾ ᱥᱚᱱᱛ ᱢᱟᱦᱟᱯᱩᱨᱩᱥ ᱠᱚ ᱯᱨᱮᱠᱴᱤᱠᱟᱞ ᱠᱟᱜᱼᱟ᱾ ᱟᱫᱚ ᱟᱵᱚᱣᱟᱜ ᱢᱚᱱᱮ ᱢᱟ ᱥᱚᱝᱥᱟᱨ ᱨᱮᱱᱟᱜ ᱢᱟᱭᱟ ᱡᱟᱞ ᱨᱮ ᱪᱷᱤᱨᱡᱟᱹᱣ ᱠᱟᱱᱟ᱾ ᱚᱠᱚᱭ ᱢᱚᱱᱮ ᱱᱟᱥᱮᱭᱟᱜ ᱛᱮᱜᱮ ᱱᱤᱱᱟᱹᱜ ᱥᱚᱡ ᱮ ᱫᱟᱹᱲᱟ, ᱱᱤᱱᱟᱹᱜ ᱥᱚᱡ ᱮ ᱫᱟᱹᱲᱟ, ᱱᱟᱥᱮᱭᱟᱜ ᱢᱚᱱᱮᱢ ᱞᱟᱜᱟᱣᱮᱭᱟ ᱱᱩᱭ ᱢᱚᱱᱮ, ᱞᱮᱠᱤᱱ ᱱᱩᱭ ᱢᱚᱱᱮ ᱚᱠᱟᱛᱮ ᱪᱟᱞᱟᱣ ᱮᱱᱟ, ᱚᱠᱟ ᱴᱷᱤᱠᱟᱹᱱ ᱜᱮ ᱵᱟᱹᱱᱩᱜ, ᱱᱩᱭᱟᱜ ᱚᱨᱪᱷᱚᱨ ᱜᱮ ᱵᱟᱹᱱᱩᱜ᱾ ᱟᱨ ᱱᱚᱝᱠᱟᱱ ᱢᱚᱱᱮ ᱥᱟᱢᱴᱟᱣ ᱠᱟᱛᱮ ᱢᱮᱱᱫᱟ, ᱟᱢ ᱛᱮᱥᱟᱨ ᱢᱮᱫ ᱨᱮ ᱞᱟᱜᱟᱣᱮᱢ, ᱥᱩᱥᱢᱟᱱᱟ ᱨᱮ ᱴᱟᱨᱦᱟᱣᱮᱢ, ᱛᱚ ᱢᱟᱢᱩᱞᱤ ᱪᱤᱡᱽ ᱠᱟᱱᱟ? ᱱᱚᱣᱟ ᱢᱚᱱᱮ ᱫᱚ ᱤᱱᱟᱹᱜ ᱟᱥᱟᱱ ᱫᱚ ᱵᱟᱝ ᱠᱟᱱᱟ᱾ ᱱᱚᱣᱟ ᱢᱚᱱᱮ ᱥᱟᱢᱴᱟᱣ ᱞᱟᱹᱜᱤᱫ ᱟᱹᱰᱤ ᱠᱩᱨᱩᱢᱩᱴᱩᱭ ᱫᱟᱠᱚ᱾ ᱱᱚᱣᱟ ᱤᱱᱟᱹᱜ ᱥᱟᱥᱛᱟ ᱵᱟᱹᱱᱩᱜᱼᱟ᱾ ᱪᱮᱫ ᱞᱮᱠᱟ ᱛᱮᱦᱮᱧ ᱡᱟᱦᱟᱱ ᱠᱷᱩᱵ ᱚᱥᱟᱨ ᱫᱟᱜ ᱟᱹᱛᱩᱜ ᱠᱟᱱᱟ, ᱚᱱᱟ ᱚᱥᱟᱨ ᱫᱟᱜ, ᱚᱱᱟ ᱟᱹᱛᱩᱜ ᱠᱟᱱ, ᱚᱱᱟ ᱟᱲᱮ ᱟᱲᱮ ᱛᱮ ᱟᱲᱮ ᱠᱟᱛᱮ ᱟᱢ ᱥᱟᱢᱴᱟᱣ ᱢᱮ᱾ ᱚᱱᱟ ᱤᱭᱟᱹᱛᱮ ᱚᱠᱚᱭ ᱥᱚᱱᱛ ᱢᱟᱦᱟᱯᱩᱨᱩᱥ ᱠᱚ ᱦᱩᱭᱩᱜ ᱠᱟᱱᱟ, ᱛᱚ ᱱᱚᱰᱮ ᱫᱩᱲᱩᱵ ᱠᱟᱛᱮ ᱜᱮ ᱯᱮᱱᱮ ᱞᱳᱠ ᱨᱮᱱᱟᱜ ᱮ ᱧᱮᱞ ᱛᱟᱵ, ᱯᱮᱱᱮ ᱞᱳᱠ ᱮ ᱧᱮᱞ ᱛᱟᱵ ᱛᱟ ᱩᱱᱤ ᱫᱩᱲᱩᱵ ᱠᱟᱛᱮ ᱜᱮ ᱟᱨ ᱪᱮᱫ ᱪᱤᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱱᱤᱱᱟᱹᱜ ᱥᱚᱠᱛᱤ ᱢᱮᱱᱟᱜᱼᱟ ᱥᱚᱱᱛ ᱴᱷᱮᱱ᱾ ᱟᱫᱚ ᱱᱚᱣᱟ ᱥᱚᱱ ᱜᱮ, ᱱᱚᱣᱟ ᱥᱚᱠᱛᱤ ᱩᱱᱠᱩ ᱜᱮᱠᱚ ᱵᱟᱲᱟᱭ ᱠᱟᱱᱟ᱾ ᱚᱱᱟᱜᱮ ᱛᱮᱦᱮᱧ ᱡᱚᱛᱚ ᱫᱷᱚᱨᱚᱢ ᱨᱮ ᱱᱚᱣᱟ ᱨᱮᱱᱟᱜ ᱜᱮᱭᱟᱱ ᱢᱮᱱᱟᱜᱼᱟ᱾ ᱱᱚᱣᱟ ᱛᱮᱦᱮᱧ ᱵᱟᱭᱵᱮᱞ ᱨᱮᱦᱚᱸᱭ ᱢᱮᱱ ᱠᱟᱫᱟ, "शरीर का दीपक आंख है, तेरी आंख एक हो तो तेरा शरीर उजाला होगा, और तेरी आंख बुरी है तो तेरा शरीर अंधियारा होगा।" ᱱᱚᱝᱠᱟ ᱜᱮ ᱟᱞᱮ ᱟᱛᱳ ᱨᱮ ᱤᱥᱟᱹᱭ ᱦᱚᱸ ᱢᱮᱱᱟᱜ ᱠᱚᱣᱟ᱾ ᱟᱫᱚ ᱵᱟᱨ ᱩᱱᱠᱤᱱ ᱟᱯᱟ ᱦᱚᱸ, ᱤᱧ ᱵᱷᱟᱜᱚᱞᱯᱩᱨ ᱨᱤᱧ ᱛᱟᱦᱮᱸ ᱠᱟᱱ ᱛᱟᱦᱮᱸᱫ, ᱛᱚ ᱩᱱᱠᱤᱱ ᱦᱚᱸᱠᱤᱱ ᱪᱟᱞᱟᱣ ᱮᱱᱟ ᱵᱮᱱᱟᱣ᱾ ᱟᱨ ᱪᱟᱞᱟᱣ ᱠᱟᱛᱮ ᱨᱟᱱ ᱵᱟᱲᱟ ᱠᱟᱛᱮ ᱪᱟᱞᱟᱣ ᱮᱱᱟ ᱠᱤᱱ ᱤᱧᱟᱹᱜ ᱠᱚᱯᱟᱜᱷᱟᱴ ᱛᱮ᱾ ᱟᱫᱚ ᱩᱱᱤ ᱠᱚᱲᱟ ᱜᱤᱫᱽᱨᱟᱹ ᱫᱚ, ᱢᱟᱛᱷᱤᱭᱩᱥ ᱫᱚ ᱤᱧᱟᱹᱜ ᱨᱩᱢ ᱨᱮ ᱫᱩᱲᱩᱵ ᱮᱱᱟᱭ᱾ ᱟᱨ ᱟᱡ ᱵᱟᱵᱟ ᱫᱚ ᱨᱤᱯᱳᱨᱴ ᱨᱟᱱ ᱟᱹᱜᱩᱭ ᱪᱟᱞᱟᱣ ᱮᱱᱟ ᱵᱷᱟᱜᱚᱞᱯᱩᱨ᱾ ᱛᱚᱵᱮ ᱤᱧᱤᱧ ᱢᱮᱛᱟᱭ ᱠᱟᱱᱟ, ᱧᱮᱞ ᱢᱮᱭᱟ, ᱡᱚᱛᱚ ᱦᱚᱲᱟᱜ ᱫᱷᱚᱨᱚᱢ ᱫᱚ ᱢᱤᱫ ᱜᱮᱭᱟ, ᱞᱮᱠᱤᱱ ᱡᱚᱛᱚ ᱦᱚᱲ ᱨᱮᱱ ᱪᱟᱸᱫᱚ ᱦᱚᱸᱭ ᱢᱤᱫ ᱜᱮᱭᱟ, ᱞᱮᱠᱤᱱ ᱛᱮᱦᱮᱧ ᱫᱚᱵᱚᱱ ᱡᱩᱫᱟᱹ ᱡᱩᱫᱟᱹᱜ ᱠᱟᱱᱟ᱾ ᱟᱫᱚ ᱩᱱᱤ ᱫᱚᱭ ᱢᱮᱱᱫᱟ, ᱥᱤᱸᱡᱟᱹ ᱵᱟ, ᱛᱮᱦᱮᱧ ᱫᱚ ᱟᱞᱮ ᱫᱚ ᱫᱟᱜ ᱛᱮᱠᱚ ᱵᱟᱯᱛᱤᱥᱢᱟ ᱟᱠᱟᱫ ᱞᱮᱭᱟ᱾ ᱫᱟᱜ ᱛᱮᱠᱚ ᱵᱟᱯᱛᱤᱥᱢᱟ ᱟᱠᱟᱫ ᱞᱮᱭᱟ ᱢᱚᱱᱮ ᱵᱚᱫᱚᱞ ᱞᱟᱹᱜᱤᱫ᱾ और क्रिश्चियन लड़का नहीं, हम बोले, देखो जी, सबका ईश्वर एक है, और ईश्वर तक जाने का रास्ता भी एक है। ᱩᱱᱤ ᱜᱚᱡ ᱜᱚᱡ ᱠᱟᱛᱮ ᱪᱟᱞᱟᱣ ᱮᱱᱟ ᱤᱧ ᱦᱟᱲᱟᱢ ᱵᱟ, ᱞᱮᱠᱤᱱ ᱥᱮᱸᱜᱮᱞ ᱛᱮ ᱵᱟᱯᱛᱤᱥᱢᱟ ᱵᱟᱭ ᱧᱟᱢ ᱞᱮᱫᱟ᱾ ᱚᱠᱚ ᱵᱟᱲᱟᱭ ᱥᱤᱸᱡᱟᱹ ᱵᱟ, ᱱᱤᱭᱟᱹ ᱡᱚᱱᱚᱢ ᱨᱮᱫᱚ ᱩᱱᱤ ᱥᱮᱸᱜᱮᱞ ᱛᱮ ᱵᱟᱯᱛᱤᱥᱢᱟ ᱥᱚᱠᱛᱤᱥᱟᱞᱤ ᱪᱟᱸᱫᱳᱭ ᱦᱤᱡᱩᱜ ᱪᱚ ᱵᱟᱝ ᱪᱚ᱾ बाइबिल में लिखा हुआ है, शरीर का दीपक आंख है, और तेरी आंख एक हो तो तेरा शरीर उजाला होगा, और तेरी आंख बुरी है तो तेरा शरीर अंधियारा होगा। इसका अर्थ क्या बताते हैं फादर? अब क्या होता है? तो उसने कहा, "चचा, इसका अर्थ यही बताता है कि एक नजर से देखो, सबको एक समान मानो।" तो हम बोले, "इसका सटीक सही अर्थ ये नहीं हुआ, ये एक नजर से देखने के लिए नहीं कहा गया है। यहाँ तो दो आंख है, दो आंख है कि नहीं? तो क्या एक आंख को फोड़ने के लिए कहा? नहीं, यहाँ गुप्त भेद है, गुप्त रहस्य है। इस गुप्त भेद को जानने के लिए यही तो सार ज्ञान है। इस भेद को ही नहीं जानते हैं आज, इसका पढ़ाई नहीं किए, पूरे बाइबिल को तो कंठस्थ कर लिए, लेकिन इसका सार को नहीं समझ पाए।" ᱟᱞᱮᱨᱮᱱ ᱜᱩᱨᱩ ᱢᱟᱦᱟᱨᱟᱡᱽ ᱮ ᱢᱮᱱᱫᱟ, ᱫᱚ ᱱᱟᱭᱱ ᱱᱚᱡᱚᱨ ᱡᱳᱲ ᱠᱮ ᱮᱠ ᱵᱟᱱᱟ ᱠᱮ᱾ ᱟᱨ ᱟᱯᱮᱭᱟᱜ ᱵᱟᱭᱵᱮᱞ ᱦᱚᱸᱭ ᱢᱮᱱᱫᱟ, "तेरी आंख एक हो तो तेरा शरीर उजाला होगा।" ᱟᱫᱚ ᱵᱟᱨᱭᱟ ᱢᱮᱫ ᱢᱮᱱᱟᱜᱼᱟ, ᱟᱨ ᱱᱚᱰᱮ ᱢᱤᱫᱴᱮᱱ ᱫᱚ ᱪᱤᱠᱟᱹᱛᱮ ᱢᱤᱫᱴᱮᱡᱚᱜᱼᱟ? ᱱᱚᱣᱟ ᱜᱮ ᱟᱞᱮ ᱞᱮ ᱢᱮᱛᱟᱣᱟᱜ ᱠᱟᱱᱟ ᱫᱨᱤᱥᱴᱤ ᱭᱳᱜᱽ᱾ ᱱᱚᱣᱟ ᱜᱮᱞᱮ ᱢᱮᱛᱟᱜ ᱠᱟᱱᱟ ᱫᱨᱤᱥᱴᱤ ᱭᱳᱜᱽ᱾ ᱱᱚᱣᱟ ᱜᱮᱞᱮ ᱢᱮᱛᱟᱜ ᱠᱟᱱᱟ ᱥᱩᱥᱢᱱᱟ ᱫᱷᱮᱭᱟᱱ᱾ ᱱᱚᱣᱟ ᱜᱮᱞᱮ ᱢᱮᱛᱟᱜ ᱠᱟᱱᱟ ᱵᱤᱱᱫᱩ ᱫᱷᱮᱭᱟᱱ᱾ ᱱᱚᱣᱟ ᱜᱮᱞᱮ ᱢᱮᱛᱟᱜ ᱠᱟᱱᱟ ᱥᱤᱵ ᱱᱮᱛᱨᱚ᱾ ᱱᱚᱣᱟ ᱜᱮᱞᱮ ᱢᱮᱛᱟᱜ ᱠᱟᱱᱟ ᱫᱚᱥᱚᱢ ᱫᱣᱟᱨ᱾ ᱟᱨ ᱱᱚᱣᱟ ᱜᱮ ᱟᱯᱮ ᱠᱚᱯᱮ ᱢᱮᱛᱟᱜ ᱠᱟᱱᱟ ᱥᱮᱸᱜᱮᱞ ᱛᱮ ᱵᱟᱯᱛᱤᱥᱢᱟ᱾ ᱟᱫᱷᱭᱟᱛᱢᱤᱠ ᱜᱮᱭᱟᱱ ᱫᱚ ᱡᱤᱨᱳ ᱜᱮᱭᱟ᱾ ᱛᱮᱦᱮᱧ ᱱᱚᱣᱟ ᱫᱷᱚᱨᱚᱢ ᱫᱚ ᱵᱟᱝ ᱡᱩᱫᱟᱹᱣᱟ, ᱛᱮᱦᱮᱧ ᱫᱷᱚᱨᱚᱢ ᱫᱚ ᱢᱤᱫ ᱜᱮᱭᱟ᱾ ᱛᱮᱦᱮᱧ ᱵᱟᱭᱵᱮᱞ ᱨᱮᱦᱚᱸᱭ ᱢᱮᱱᱫᱟ, 10 ᱦᱩᱠᱩᱢ, 10ᱴᱤ ᱟᱫᱮᱥ, 10ᱴᱤ ᱟᱫᱮᱥ ᱨᱮ ᱯᱟᱸᱪᱴᱤ ᱫᱚ ᱤᱠᱟᱹᱭ ᱢᱮ ᱟᱨ ᱯᱟᱸᱪᱴᱤ ᱫᱚ ᱟᱯᱱᱟᱨ ᱢᱮ᱾ ᱱᱚᱣᱟ ᱥᱚᱱᱛ ᱢᱚᱛ ᱨᱮᱦᱚᱸ ᱱᱚᱣᱟ ᱦᱚᱸᱭ ᱢᱮᱱᱫᱟ, ᱯᱟᱸᱪᱴᱤ ᱤᱠᱟᱹᱭ ᱢᱮ ᱟᱨ ᱯᱟᱸᱪᱴᱤ ᱟᱯᱱᱟᱨ ᱢᱮ᱾ ᱯᱟᱸᱪᱴᱤ ᱫᱚ ᱪᱮᱫ? ᱮᱲᱮ ᱟᱞᱚᱢ ᱨᱚᱲᱟ᱾ ᱵᱟᱭᱵᱮᱞ ᱨᱮ ᱢᱮᱱᱫᱟ, "झूठी गवाही मत दो, चोरी मत करो, हिंसा मत करो, नशा सेवन मत करो और बदचलनी मत करो। ᱱᱚᱣᱟᱭ ᱢᱮᱱᱫᱟ, ᱵᱟᱭᱵᱮᱞ ᱦᱚᱸᱭ ᱢᱮᱱᱫᱟ, ᱵᱮᱵᱤᱪᱟᱹᱨ ᱟᱞᱚᱢ ᱠᱟᱹᱢᱤᱭᱟ᱾ ᱟᱨ ᱱᱚᱣᱟ ᱦᱚᱲᱢᱚ ᱨᱮᱦᱚᱸ ᱢᱟᱨᱥᱟᱞ ᱢᱮᱱᱟᱜᱼᱟ ᱟᱨ ᱟᱲᱟᱝ ᱦᱚᱸ ᱢᱮᱱᱟᱜᱼᱟ᱾ ᱚᱱᱟ ᱢᱚᱱᱫᱤᱨ ᱨᱮ ᱡᱟᱦᱟᱸ ᱛᱤᱱᱟᱹᱜ ᱟᱢᱮᱢ ᱯᱨᱚᱢᱟᱬᱮ ᱠᱟᱱ ᱦᱳ, ᱚᱱᱟ ᱢᱚᱱᱫᱤᱨ ᱨᱮ ᱛᱮᱦᱮᱧ ᱟᱢ ᱩᱫᱩᱜ ᱫᱟ, ᱢᱟᱨᱥᱟᱞᱮᱢ ᱩᱫᱩᱜ ᱫᱟ, ᱯᱨᱚᱢᱟᱱ ᱫᱟ, ᱞᱮᱠᱤᱱ ᱚᱱᱟ ᱢᱚᱱᱫᱤᱨ, ᱚᱱᱟ ᱜᱤᱨᱡᱟᱹ ᱚᱲᱟᱜ ᱢᱟᱱᱣᱟᱭ ᱵᱮᱱᱟᱣ ᱠᱟᱜᱼᱟ, ᱟᱨ ᱪᱟᱸᱫᱚᱭ ᱵᱮᱱᱟᱣ ᱠᱟᱜ ᱱᱚᱣᱟ ᱜᱤᱨᱡᱟᱹ ᱚᱲᱟᱜ, ᱱᱚᱣᱟ ᱨᱮ ᱥᱮᱸᱜᱮᱞ ᱫᱤᱱᱮ ᱨᱟᱛᱮ ᱡᱩᱞᱩᱜ ᱠᱟᱱᱟ᱾ ᱮᱛᱚᱦᱚᱵ ᱨᱮ ᱟᱲᱟᱝ ᱛᱟᱦᱮᱸ ᱠᱟᱱᱟ, ᱟᱲᱟᱝ ᱪᱟᱸᱫᱚ ᱥᱚᱸᱜᱮ ᱛᱮ ᱛᱟᱦᱮᱸ ᱠᱟᱱᱟ, ᱟᱨ ᱟᱲᱟᱝ ᱜᱮ ᱪᱟᱸᱫᱚᱭ ᱛᱟᱦᱮᱸ ᱠᱟᱱᱟ᱾ ᱟᱫᱚ ᱟᱲᱟᱝ ᱜᱮ ᱪᱟᱸᱫᱚᱭ ᱛᱟᱦᱮᱸ ᱠᱟᱱᱟ, ᱛᱚ ᱟᱲᱟᱝ ᱫᱚ ᱪᱮᱫ ᱚᱠᱟᱨᱮ ᱵᱟᱹᱱᱩᱜᱼᱟ? ᱟᱲᱟᱝ ᱥᱟᱫᱷᱱᱟ ᱫᱚ ᱪᱚᱣᱛᱷᱤ ᱠᱨᱤᱭᱟ ᱠᱟᱱ ᱛᱟᱞᱮᱭᱟ᱾ ᱱᱚᱣᱟ ᱛᱤᱥᱨᱟ ᱠᱨᱤᱭᱟ ᱫᱷᱟᱹᱨᱤᱡ ᱫᱚᱠᱚ ᱞᱟᱹᱭ ᱞᱮ ᱠᱟᱱᱟ, ᱥᱮᱸᱜᱮᱞ ᱛᱮ ᱵᱟᱯᱛᱤᱥᱢᱟ ᱫᱷᱟᱹᱨᱤᱡ ᱫᱚᱠᱚ ᱞᱟᱹᱭ ᱞᱮ ᱠᱟᱱᱟ᱾ ᱩᱥᱠᱮ ᱵᱟᱫ ᱚᱠᱚᱭ ᱥᱮᱸᱜᱮᱞ ᱛᱮ ᱵᱟᱯᱛᱤᱥᱢᱟ ᱨᱮ ᱩᱱᱤ ᱢᱟᱨᱥᱟᱞᱮ ᱧᱮᱞ ᱮᱫᱟ ᱚᱱᱟ ᱧᱩᱛ ᱨᱮ, ᱟᱨ ᱴᱟᱨᱦᱟᱜ ᱠᱟᱱ ᱛᱟᱭᱟ ᱫᱷᱮᱭᱟᱱ, ᱛᱚᱵᱮ ᱚᱸᱰᱮ ᱠᱷᱚᱱ ᱞᱟᱦᱟ ᱨᱮᱱᱟᱜ ᱠᱨᱤᱭᱟ ᱟᱲᱟᱝ ᱥᱟᱫᱷᱱᱟ ᱠᱚ ᱞᱟᱹᱭ ᱞᱮ ᱠᱟᱱᱟ᱾ ᱟᱨ ᱱᱚᱣᱟ ᱟᱲᱟᱝ ᱥᱟᱫᱷᱱᱟ ᱠᱟᱛᱮ ᱜᱮ ᱟᱲᱟᱝ ᱞᱮᱠᱟᱱ ᱪᱟᱸᱫᱚ ᱨᱮ ᱚᱠᱚᱭ ᱪᱟᱞᱟᱜᱼᱟ? ᱱᱩᱭ ᱦᱚᱲᱢᱚᱭ ᱪᱟᱞᱟᱜᱼᱟ? ᱪᱟᱸᱫᱚ ᱴᱷᱮᱱ ᱠᱷᱚᱱ ᱟᱲᱟᱝ ᱦᱤᱡᱩᱜ ᱠᱟᱱᱟ, ᱚᱱᱟ ᱟᱲᱟᱝ ᱥᱟᱵ ᱠᱟᱛᱮ ᱜᱮ ᱩᱱᱤ ᱟᱲᱟᱝ ᱞᱮᱠᱟᱱ ᱪᱟᱸᱫᱚ ᱨᱮᱢ ᱥᱮᱱ ᱢᱤᱫᱚᱜᱚᱜᱼᱟ᱾ ᱟᱫᱚ ᱚᱱᱟ ᱤᱭᱟᱹᱛᱮ ᱱᱚᱣᱟ ᱵᱟᱦᱨᱮ ᱨᱮᱱᱟᱜ ᱟᱲᱟᱝ ᱵᱚᱱᱫ ᱮ ᱢᱮᱱᱫᱟ, ᱞᱩᱛᱩᱨ ᱦᱚᱸ ᱵᱚᱱᱫ, ᱢᱚᱪᱟ ᱦᱚᱸ ᱵᱚᱱᱫ, ᱢᱮᱫ ᱦᱚᱸ ᱵᱚᱱᱫ, ᱟᱨ ᱚᱱᱛᱮ ᱪᱟᱞᱟᱜ ᱦᱩᱭᱩᱜᱼᱟ᱾ ᱢᱮᱱᱫᱟ, ᱩᱞᱴᱟᱹᱜ ᱢᱮ᱾ ᱟᱫᱚ ᱚᱠᱟᱛᱮᱢ ᱩᱞᱴᱟᱹᱜᱼᱟ? ᱡᱟᱸᱜᱟ ᱪᱮᱛᱟᱱ, ᱵᱚᱦᱚᱜ ᱞᱟᱛᱟᱨ? ᱢᱮᱱᱫᱟ, ᱢᱮᱫ ᱦᱚᱸ ᱵᱚᱱᱫ ᱢᱮ, ᱞᱩᱛᱩᱨ ᱦᱚᱸ ᱵᱚᱱᱫ ᱢᱮ, ᱢᱚᱪᱟ ᱦᱚᱸ ᱵᱚᱱᱫ, ᱟᱨ ᱵᱷᱤᱛᱨᱤ ᱛᱮ ᱪᱟᱞᱟᱜ ᱢᱮ᱾ ᱱᱚᱣᱟᱭ ᱢᱮᱱ ᱠᱟᱫᱟ, ᱩᱞᱴᱟᱹᱜ ᱢᱮ, ᱡᱚᱛᱚ ᱡᱤᱢᱟᱹ ᱪᱟᱵᱟᱜ ᱢᱮ᱾ ᱡᱤᱢᱟᱹ ᱠᱟᱛᱮ ᱟᱢ ᱫᱤᱱ ᱵᱟᱱᱟᱜ ᱢᱮ, ᱟᱨ ᱫᱤᱱ ᱡᱚᱵ ᱦᱟᱹᱵᱤᱡ ᱵᱟᱢ ᱵᱟᱱᱟᱣ ᱞᱟᱜᱼᱟ, ᱛᱚᱵ ᱦᱟᱹᱵᱤᱡ ᱟᱢ ᱵᱟᱢ ᱠᱚᱭ ᱫᱟᱲᱮᱭᱟᱜᱼᱟ᱾ ᱟᱢ ᱴᱷᱮᱱ ᱢᱮᱱᱟᱜ ᱤᱧ, ᱟᱨ ᱡᱟᱦᱟᱸ ᱤᱧ ᱢᱮᱱᱟᱜᱼᱟ, ᱚᱸᱰᱮ ᱫᱚ ᱚᱱᱟ ᱠᱚᱠᱚᱭ ᱨᱮᱱᱟᱜ ᱪᱷᱟᱢᱛᱟ ᱜᱮ ᱵᱟᱹᱱᱩᱜᱼᱟ᱾ ᱚᱱᱟ ᱤᱭᱟᱹᱛᱮ ᱡᱟᱦᱟᱸ ᱨᱮᱜᱮᱢ ᱫᱷᱮᱭᱟᱱᱮᱢ ᱫᱩᱲᱩᱵ, ᱛᱚ ᱟᱢ ᱡᱚᱛᱚ ᱪᱟᱸᱫᱳ ᱨᱮ ᱡᱤᱢᱟᱹ ᱪᱟᱵᱟᱭ ᱢᱮ᱾ ᱟᱨ ᱡᱤᱢᱟᱹ ᱪᱟᱵᱟ ᱠᱟᱛᱮ ᱟᱢ ᱠᱚᱭ ᱢᱮ᱾ ᱟᱨ ᱚᱱᱟ ᱫᱷᱮᱭᱟᱱ ᱨᱮ ᱛᱚᱵᱮᱢ ᱧᱟᱢᱟ, ᱟᱨ ᱵᱟᱝᱠᱷᱟᱡ ᱫᱚ ᱵᱟᱢ ᱧᱟᱢᱟ᱾ ᱮᱠᱮᱱᱟᱜ ᱮᱢ ᱫᱩᱲᱩᱵ ᱠᱟᱛᱮᱢ ᱩᱰᱩᱠ ᱪᱟᱞᱟᱜᱼᱟ, ᱮᱠᱮᱱᱟᱜ ᱛᱤᱢ ᱪᱟᱞᱟᱜᱼᱟ᱾ ᱚᱱᱟ ᱤᱭᱟᱹᱛᱮ ᱟᱢ ᱡᱩᱫᱤᱢ ᱧᱟᱢᱮᱢ ᱢᱮᱱᱮᱫ ᱠᱟᱱ ᱠᱷᱟᱡ, ᱛᱚ ᱢᱮᱱᱫᱟ ᱡᱚᱛᱚ ᱡᱤᱢᱟᱹ ᱪᱟᱵᱟ ᱠᱟᱛᱮ ᱠᱚᱭ ᱢᱮ, ᱛᱚᱵᱮᱢ ᱧᱟᱢᱟ᱾ ᱚᱱᱟ ᱤᱭᱟᱹᱛᱮ ᱥᱟᱱᱛ ᱢᱟᱦᱟᱯᱩᱨᱩᱥ ᱠᱚ ᱢᱮᱱᱫᱟ, ᱟᱢ ᱴᱷᱮᱡ ᱪᱮᱫ ᱦᱚᱸ ᱵᱟᱹᱱᱩᱜᱼᱟ, ᱟᱢ ᱴᱷᱮᱡ ᱡᱚᱛᱚᱣᱟᱜ ᱢᱮᱱᱟᱜᱼᱟ, ᱞᱮᱠᱤᱱ ᱟᱢ ᱚᱱᱟ ᱠᱚᱠᱚᱭ ᱞᱟᱹᱜᱤᱫ ᱟᱢ ᱨᱮ ᱪᱷᱟᱢᱛᱟ ᱛᱟᱦᱮᱱ ᱢᱮ, ᱟᱢ ᱴᱷᱮᱡ ᱚᱱᱟ, ᱟᱢ ᱴᱷᱮᱡ ᱥᱚᱠᱛᱤ ᱛᱟᱦᱮᱱ ᱢᱮ᱾ ᱟᱵᱚᱣᱟᱜ ᱢᱚᱱᱮ ᱢᱟ ᱱᱤᱱᱟᱹᱜ ᱜᱮ ᱪᱚᱧᱪᱚᱞ ᱢᱮᱱᱟᱜᱼᱟ᱾ ᱜᱩᱨᱩ ᱢᱟᱦᱟᱨᱟᱡᱽ ᱜᱮ ᱢᱮᱱ ᱠᱟᱜᱼᱟ, गुरु महाराज का वाणी में आया है, पापों का संस्कार, पापों का संस्कार जन्मों का मेरे है, जो दया कर क्षमा कर मिटाना। ᱤᱧ ᱢᱟ ᱡᱚᱱᱚᱢ ᱡᱚᱱᱚᱢ ᱟᱨ ᱢᱮᱱᱫᱟ ᱟᱹᱰᱤ ᱫᱷᱚᱨᱚᱢ ᱪᱮᱫ ᱦᱚᱸ ᱵᱟᱝ, ᱪᱮᱫ ᱦᱚᱸ ᱵᱟᱹᱧ ᱫᱷᱚᱨᱚᱢ ᱫᱟᱲᱮᱭᱟᱜᱼᱟ᱾ ᱜᱩᱨᱩ ᱢᱟᱦᱟᱨᱟᱡᱽ ᱢᱮᱱ ᱠᱟᱫᱟ, ᱯᱟᱯ ᱨᱮᱱᱟᱜ ᱥᱚᱝᱥᱠᱟᱨ ᱟᱨ ᱡᱚᱱᱚᱢ ᱡᱚᱱᱚᱢ ᱨᱮᱱᱟᱜ ᱯᱟᱯ ᱛᱮᱧ ᱯᱮᱨᱮᱡ ᱟᱠᱟᱱ ᱟᱨ ᱡᱚᱱᱚᱢ ᱡᱚᱱᱚᱢ ᱨᱮᱱᱟᱜ ᱱᱚᱣᱟ ᱥᱚᱝᱥᱠᱟᱨ ᱛᱮᱧ ᱛᱚᱯᱟᱣ ᱟᱠᱟᱱ, ᱚᱱᱟ ᱠᱟᱛᱷᱟ ᱛᱮ ᱱᱩᱭ ᱢᱚᱱᱮ ᱢᱟ ᱡᱚᱯ ᱨᱮᱫᱚ ᱚᱠᱟᱨᱮ ᱴᱟᱨᱦᱟᱜᱼᱟ? ᱱᱩᱭ ᱢᱚᱱᱮ ᱢᱟ ᱦᱟᱹᱨᱭᱟᱹᱲ ᱯᱩᱸᱰ ᱫᱟᱬᱟᱱ ᱨᱮᱜᱮ ᱛᱟᱦᱮᱱ ᱠᱟᱱ᱾ ᱱᱚᱰᱮ ᱱᱟᱥᱮ ᱤᱧ ᱫᱩᱲᱩᱵ ᱠᱟᱱᱟ, ᱢᱚᱱᱮ ᱥᱚᱡ ᱛᱮ ᱩᱰᱟᱹᱣᱱᱟ ᱚᱠᱟ ᱫᱚ᱾ ᱟᱨ ᱱᱚᱝᱠᱟᱱ ᱢᱚᱱᱮ ᱥᱟᱢᱴᱟᱣᱤ, ᱠᱟᱹᱵᱩᱭᱤ, ᱟᱨ ᱢᱤᱫ ᱴᱷᱮᱡ ᱛᱤᱸᱜᱩ ᱛᱷᱤᱨᱤ, ᱱᱚᱣᱟ ᱫᱚ ᱟᱥᱟᱱ ᱫᱚ ᱵᱟᱝ ᱠᱟᱱᱟ᱾ ᱱᱚᱣᱟ ᱜᱮᱠᱚ ᱢᱮᱱ ᱠᱟᱫᱟ, मन का बैल, मन का बैल ᱟᱨ ᱥᱩᱨᱟᱛ ᱦᱟᱨᱣᱟᱦᱟ᱾ ᱛᱮᱦᱮᱧ ᱵᱚᱱ ᱰᱟᱝᱨᱟ ᱵᱚᱱ ᱠᱷᱩᱱᱴᱟᱹᱣᱮᱫ ᱠᱚᱣᱟ ᱥᱮ ᱵᱟᱝ? ᱟᱨᱮᱢ ᱪᱟᱨᱦᱟᱣ ᱤᱫᱤ ᱠᱟᱱᱟ᱾ ᱞᱮᱠᱤᱱ ᱥᱚᱱᱛ ᱢᱟᱦᱟᱯᱩᱨᱩᱥ ᱠᱚ ᱢᱮᱱᱫᱟ, ᱩᱱᱤ ᱰᱟᱝᱨᱟ ᱫᱚ ᱚᱠᱚᱭ ᱦᱳ? ᱩᱱᱤ ᱰᱟᱝᱨᱟ ᱢᱟᱢ ᱛᱚᱞ ᱟᱠᱟᱫᱮ ᱟᱨ ᱨᱩ ᱠᱟᱛᱮ ᱦᱟᱱᱛᱮ ᱱᱟᱛᱮ ᱠᱷᱚᱱ ᱴᱷᱮᱱ ᱠᱟᱛᱮᱢ ᱪᱟᱨᱦᱟᱣ ᱤᱫᱤ ᱠᱟᱱᱟ᱾ ᱞᱮᱠᱤᱱ ᱚᱱᱟ ᱠᱷᱚᱱ ᱡᱟᱹᱥᱛᱤ ᱠᱷᱟᱪᱟᱲ ᱰᱟᱝᱨᱟ ᱚᱠᱚᱭ ᱠᱟᱱᱟᱭ? ᱱᱩᱭ ᱢᱚᱱᱮ ᱠᱟᱱᱟᱭ᱾ ᱱᱩᱭ ᱢᱚᱱᱮ ᱨᱩᱯᱤ ᱰᱟᱝᱨᱟ ᱠᱷᱩᱱᱴᱟᱹᱣ ᱨᱮ ᱟᱨ ᱪᱮᱫ ᱛᱮᱢ ᱱᱩᱭᱮᱢ ᱥᱟᱨᱦᱟᱣᱮᱭᱟ? मन का बैल ᱟᱨ ᱥᱩᱨᱟᱛ ᱦᱟᱨᱣᱟᱦᱟ᱾ ᱥᱤᱭᱟᱹᱭᱤᱡ ᱫᱚ ᱚᱠᱚᱭ? ᱱᱩᱭ ᱱᱚᱡᱚᱨ, ᱛᱚᱵᱮ ᱱᱩᱭ ᱢᱚᱱᱮ ᱵᱟᱹᱭ ᱵᱟᱹᱭ ᱛᱮ ᱦᱟᱱᱛᱮᱢ ᱫᱷᱚᱨᱚᱢ ᱥᱮᱫ ᱮᱢ ᱟᱹᱪᱩᱨ ᱫᱟᱲᱮᱭᱟᱭᱟ᱾ ᱱᱩᱭ ᱢᱚᱱᱮ ᱫᱷᱮᱭᱟᱱ ᱨᱮ ᱴᱟᱨᱦᱟᱜᱼᱟ, ᱥᱩᱥᱢᱟᱱᱟ ᱨᱮ ᱛᱷᱤᱨᱚᱜᱼᱟ, ᱟᱨ ᱱᱩᱭ ᱢᱚᱱᱮᱢ ᱥᱟᱢᱴᱟᱣᱮᱭᱟ᱾ ᱟᱨ ᱵᱟᱝᱠᱷᱟᱱ ᱡᱟᱦᱟᱸ ᱛᱤᱱᱟᱹᱜ ᱠᱩᱨᱩᱢᱩᱴᱩᱭ ᱢᱮ, ᱱᱩᱭ ᱢᱚᱱᱮ ᱥᱟᱢᱴᱟᱣ ᱞᱟᱹᱜᱤᱫ ᱫᱚ ᱟᱨ ᱮᱴᱟᱜ ᱩᱯᱟᱹᱭ ᱵᱟᱹᱱᱩᱜᱼᱟ᱾ ᱱᱩᱭ ᱢᱚᱱᱮ ᱛᱤᱱᱟᱹᱜ ᱟᱢᱮᱢ ᱥᱟᱢᱴᱟᱣ ᱠᱟᱛᱮ ᱛᱮᱥᱟᱨ ᱧᱚᱜ ᱮᱢ ᱞᱟᱜᱟᱣᱮᱭᱟ, ᱤᱱᱟᱹᱜ ᱜᱮ ᱟᱢᱟᱜ ᱫᱷᱚᱨᱚᱢ ᱦᱩᱭᱩᱜ ᱠᱟᱱᱟ, ᱤᱱᱟᱹᱜ ᱜᱮ ᱯᱩᱱ ᱦᱩᱭᱩᱜ ᱠᱟᱱᱟ᱾ ᱱᱚᱣᱟ ᱫᱚ ᱥᱟᱫᱷᱟᱨᱚᱱ ᱪᱤᱡᱽ ᱫᱚ ᱵᱟᱝ ᱠᱟᱱᱟ᱾ ᱩᱱᱤ ᱫᱩᱱᱤᱭᱟᱹ ᱦᱚᱲ ᱪᱮᱫᱟᱜ ᱵᱟᱭ ᱩᱱᱤ ᱥᱮᱵᱟ ᱰᱚᱞᱚᱝᱟ ᱠᱟᱨᱚᱲᱚ ᱠᱟᱨᱚᱲᱚ ᱡᱟᱭᱜᱟ ᱨᱮ, ᱟᱨ ᱟᱢ ᱱᱚᱰᱮ ᱫᱩᱲᱩᱵ ᱠᱟᱛᱮ, ᱱᱚᱣᱟ ᱫᱩᱲᱩᱵ ᱠᱟᱛᱮ ᱜᱮ ᱱᱩᱭ ᱢᱚᱱᱮᱢ ᱥᱟᱢᱴᱟᱣ ᱤᱫᱤ ᱠᱟᱱᱟ, ᱟᱨ ᱱᱚᱣᱟ ᱢᱚᱱᱮᱢ ᱛᱤᱨᱮ ᱱᱚᱣᱟ ᱥᱟᱢᱴᱟᱣ ᱠᱟᱛᱮ ᱛᱮᱥᱟᱨ ᱢᱮᱫ ᱨᱮᱢ ᱛᱷᱤᱨ ᱫᱟ, ᱛᱚᱵᱮ ᱟᱢᱟᱜ ᱩᱱᱤ ᱢᱟᱹᱦᱱᱟᱹ ᱫᱤᱱ ᱮ ᱥᱮᱵᱟ ᱰᱚᱵᱚᱜ ᱠᱟᱱᱟ, ᱟᱨ ᱟᱢ ᱢᱤᱫ ᱪᱷᱚᱱ, ᱢᱤᱫ ᱫᱚᱢ ᱡᱚᱜ ᱟᱢᱟᱜ ᱵᱟᱨᱟᱵᱟᱨᱤ ᱵᱟᱝ ᱦᱩᱭᱩᱜ ᱛᱟᱭᱟ᱾ ᱱᱤᱱᱟᱹᱜ ᱥᱚᱠᱛᱤ ᱦᱩᱭᱩᱜ ᱠᱟᱱᱟ᱾ ᱱᱚᱣᱟ ᱨᱮᱱᱟᱜ ᱥᱚᱠᱛᱤ ᱫᱚ ᱚᱠᱚᱭ ᱞᱟᱹᱭᱟ? ᱚᱠᱚᱭ ᱱᱚᱣᱟ ᱨᱮᱱᱟᱜ ᱥᱤᱵᱤᱞ ᱥᱚᱲᱚᱢᱮ ᱪᱟᱠᱷᱟᱣ ᱟᱠᱟᱫ, ᱚᱠᱚᱭᱮ ᱥᱮᱴᱮᱨ ᱟᱠᱟᱱ, ᱩᱱᱠᱩ ᱠᱚᱠᱚ ᱞᱟᱹᱭ ᱠᱟᱜᱼᱟ, ᱩᱱᱠᱩ ᱠᱚᱣᱟᱜ ᱠᱟᱛᱷᱟ ᱞᱮ ᱞᱟᱹᱭᱫᱟ, ᱟᱞᱮᱭᱟᱜ ᱫᱚ ᱵᱟᱝ᱾ ᱟᱫᱚ ᱚᱱᱟ ᱤᱭᱟᱹᱛᱮ ᱱᱚᱣᱟ ᱛᱮᱦᱮᱧ ᱫᱷᱟᱱᱵᱟᱫᱽ ᱨᱮ ᱚᱱᱟ ᱴᱚᱴᱷᱟ ᱨᱮᱱ ᱜᱮ ᱞᱚᱠᱷᱚᱱᱯᱩᱨ ᱟᱛᱳ ᱨᱮ ᱢᱤᱫᱴᱮᱱ ᱜᱚᱜᱚ ᱱᱚᱝᱠᱟ ᱫᱷᱮᱭᱟᱱ ᱨᱮ ᱫᱩᱲᱩᱵ ᱠᱟᱱ ᱛᱟᱦᱮᱱᱟ, ᱦᱚᱲ ᱜᱮ 8-8 ᱜᱷᱚᱱᱴᱟᱭ ᱫᱩᱲᱩᱵ ᱠᱟᱱ ᱛᱟᱦᱮᱱᱟ᱾ ᱧᱤᱫᱟᱹ ᱦᱚᱸ, ᱛᱤ ᱨᱮᱦᱚᱸ, ᱡᱟᱦᱟᱸᱭ ᱚᱱᱠᱟᱭ ᱫᱩᱲᱩᱵ ᱮᱱᱟ, ᱮᱠᱫᱚᱢ ᱛᱩᱨᱟᱹᱛ ᱮ ᱪᱮᱛᱟᱱ ᱩᱱᱤ ᱫᱚ ᱪᱮᱛᱟᱱ᱾ ᱵᱚᱞᱮ ᱩᱱᱤᱭᱟᱜ ᱥᱩᱨᱟᱹᱛ ᱥᱟᱢᱴᱟᱣ ᱮᱱᱟ᱾ ᱱᱤᱱᱟᱹᱜ ᱩᱱᱤᱭᱟᱜ ᱯᱩᱸᱡᱤ ᱛᱟᱦᱮᱸ ᱠᱟᱱᱟ ᱥᱚᱝᱥᱠᱟᱨ, ᱦᱚᱲ ᱜᱚᱜᱚ ᱡᱚᱱᱟᱭ ᱛᱟᱦᱮᱸ ᱠᱟᱱᱟ᱾ ᱟᱫᱚ ᱚᱱᱟ ᱤᱭᱟᱹᱛᱮ ᱱᱚᱣᱟ ᱚᱠᱚᱭᱟᱜ ᱥᱚᱝᱥᱠᱟᱨ ᱢᱮᱱᱟᱜᱼᱟ, ᱚᱠᱚᱭ ᱱᱚᱣᱟ ᱢᱚᱱᱮ ᱥᱟᱢᱴᱟᱣ ᱫᱟ, ᱩᱱᱤ ᱢᱟᱢᱩᱞᱤ ᱪᱤᱡᱽ ᱫᱚ ᱵᱟᱝ ᱠᱟᱱᱟ᱾ ᱵᱮᱨᱮᱫ ᱮᱱ ᱥᱟᱶᱛᱮ ᱪᱟᱸᱫᱚᱢ ᱰᱚᱵᱚᱜ ᱟᱭ ᱠᱟᱱᱟ᱾ ᱟᱢ ᱪᱮᱫ ᱦᱚᱸ ᱵᱟᱢ ᱪᱮᱠᱟ ᱫᱟᱲᱮᱭᱟᱜᱼᱟ᱾ जैसे उठे तैसे हम प्रणाम करते हैं। ᱟᱢ ᱠᱤᱪᱨᱤᱡ ᱨᱮ ᱥᱟᱵᱩᱱᱮᱢ ᱞᱟᱜᱟᱣ ᱫᱟ ᱛᱚ ᱢᱟᱹᱭᱞᱟᱹ ᱩᱰᱩᱠᱚᱜ ᱠᱟᱱᱟ ᱦᱳ᱾ ᱪᱮᱫᱟᱜ ᱵᱟᱝ ᱥᱚᱯᱷᱟ ᱯᱷᱚᱛᱚ ᱫᱚ ᱩᱰᱩᱠᱚᱜ ᱠᱟᱱᱟ? ᱩᱰᱩᱠᱚᱜ ᱠᱟᱱᱟ ᱢᱟᱹᱭᱞᱟᱹ, ᱢᱤᱫ ᱫᱚᱢ, ᱵᱟᱨ ᱫᱚᱢ, ᱯᱮ ᱫᱚᱢ ᱛᱮᱫᱚ ᱯᱩᱨᱩᱭ ᱯᱩᱨᱩᱭ ᱯᱷᱚᱛᱚ ᱩᱰᱩᱠᱚᱜ ᱠᱟᱱᱟ᱾ ᱚᱱᱠᱟ ᱜᱮ ᱡᱚᱱᱚᱢ ᱡᱚᱱᱚᱢ ᱟᱢᱮᱢ ᱯᱟᱯ ᱛᱮᱢ ᱯᱮᱨᱮᱡ ᱟᱠᱟᱫ, ᱡᱚᱱᱚᱢ ᱨᱮᱱᱟᱜ ᱯᱟᱯ ᱨᱮᱱᱟᱜ ᱢᱟᱹᱭᱞᱟᱹ ᱟᱨ ᱜᱩᱨᱩ ᱢᱟᱦᱟᱨᱟᱡᱟᱜ ᱧᱩᱛᱩᱢ ᱨᱩᱯᱤ ᱥᱟᱵᱩᱱᱮᱢ ᱞᱟᱜᱟᱣ ᱫᱟ, ᱛᱚ ᱡᱚᱱᱚᱢ ᱡᱚᱱᱚᱢ ᱨᱮᱱᱟᱜ ᱵᱚᱰᱚᱨ ᱵᱚᱰᱚᱨ ᱢᱟᱹᱭᱞᱟᱹ ᱩᱰᱩᱠᱚᱜ ᱠᱟᱱᱟ᱾ ᱱᱚᱣᱟ ᱢᱚᱱᱮ ᱡᱟᱹᱲᱮᱫ ᱠᱟᱱ ᱥᱚᱝᱥᱟᱨ ᱨᱮᱭᱟᱜ ᱵᱟᱹᱲᱤᱡ ᱵᱟᱹᱲᱤᱡ ᱟᱜ ᱨᱮ ᱱᱚᱣᱟ ᱫᱚ ᱪᱮᱫ ᱠᱟᱱᱟ? ᱢᱟᱹᱭᱞᱟᱹ ᱩᱰᱩᱠᱚᱜ ᱠᱟᱱᱟ᱾ ᱡᱚᱵ ᱢᱟᱹᱭᱞᱟᱹ ᱵᱟᱝ ᱪᱟᱵᱟᱜᱼᱟ, ᱛᱚ ᱡᱚᱵ ᱫᱚ ᱚᱠᱟ ᱠᱷᱚᱱ ᱵᱮᱱᱟᱜᱼᱟ? ᱱᱚᱝᱠᱟᱱ ᱥᱚᱢᱚᱭ ᱟᱵᱚ ᱱᱚᱝᱠᱟᱱᱟᱜ ᱥᱚᱠᱛᱤ, ᱱᱚᱝᱠᱟᱱ ᱫᱟᱲᱮ ᱟᱵᱚ ᱦᱚᱲ ᱦᱚᱯᱚᱱ ᱪᱟᱸᱫᱚ ᱴᱷᱮᱡ ᱵᱟᱵᱚᱱ ᱱᱮᱦᱚᱨᱚᱜ, ᱪᱟᱸᱫᱚ ᱴᱷᱮᱡ ᱵᱟᱵᱚᱱ ᱡᱤᱢᱟᱹᱭ, ᱪᱟᱸᱫᱚ ᱴᱷᱮᱡ ᱵᱟᱵᱚᱱ ᱞᱟᱹᱭ, ᱛᱚ ᱪᱤᱠᱟᱹᱛᱮ ᱥᱚᱯᱷᱚᱞᱛᱟ ᱵᱚᱱ ᱧᱟᱢᱟ? ᱟᱵᱚ ᱦᱚᱲ ᱦᱚᱯᱚᱱ ᱢᱟ ᱥᱮᱛᱟᱜ ᱮᱱᱟ ᱢᱮᱱ ᱥᱮ ᱫᱟᱹᱛᱟᱹᱱᱤ ᱦᱩᱛᱩᱢ ᱜᱚᱫ ᱱᱟᱢ, ᱫᱮᱱ ᱫᱟᱠᱟ, ᱟᱢ ᱫᱚᱢ ᱥᱟᱯᱷᱟ ᱞᱮᱱᱟ ᱥᱮ ᱵᱟᱢ ᱥᱟᱯᱷᱟ ᱞᱮᱱᱟ ᱥᱮ ᱰᱟᱹᱵᱽᱨᱟᱹ ᱞᱮᱱᱟ ᱥᱮ ᱵᱟᱢ ᱰᱟᱹᱵᱽᱨᱟᱹ ᱞᱮᱱᱟ, ᱫᱟᱹᱛᱟᱹᱱᱤ ᱥᱟᱶᱛᱮ ᱫᱮᱱ ᱡᱚᱢ ᱠᱮᱫᱟᱢ, ᱡᱚᱢ ᱠᱮᱫᱟ, ᱜᱟᱹᱭ ᱰᱟᱝᱨᱟ ᱞᱮᱠᱟ ᱠᱟᱹᱢᱤ ᱢᱮ᱾ ᱱᱚᱣᱟ ᱫᱚ ᱵᱟᱝ ᱠᱟᱱᱟ᱾ ᱢᱟᱱᱣᱟ ᱠᱟᱱᱟ ᱵᱚᱱ, ᱢᱟᱱᱣᱟ᱾ ᱚᱱᱟ ᱤᱭᱟᱹᱛᱮ ᱩᱢ ᱰᱟᱹᱵᱽᱨᱟᱹ ᱥᱟᱯᱷᱟ, ᱡᱟᱦᱟᱸ ᱛᱤᱱᱟᱹᱜ ᱢᱟᱹᱭᱞᱟᱹᱣᱟᱜ ᱮᱢ ᱠᱟᱹᱢᱤᱭᱟ, ᱞᱚᱥᱚᱫ ᱫᱷᱩᱲᱤ ᱨᱮᱭᱟᱜ ᱮᱢ ᱠᱟᱹᱢᱤ, ᱩᱢ ᱰᱟᱹᱵᱽᱨᱟᱹ ᱥᱟᱯᱷᱟᱜ ᱢᱮ᱾ ᱩᱢ ᱰᱟᱹᱵᱽᱨᱟᱹ ᱥᱟᱯᱷᱟ ᱞᱮᱱᱠᱷᱟᱱ ᱛᱤᱱᱟᱹᱜ ᱯᱷᱨᱮᱥ ᱮᱢ ᱟᱹᱭᱠᱟᱹᱣᱟ᱾ ᱯᱷᱨᱮᱥ ᱮᱢ ᱟᱹᱭᱠᱟᱹᱣᱟ ᱥᱮ ᱵᱟᱝ? ᱟᱨ ᱯᱷᱨᱮᱥ ᱮᱢ ᱟᱹᱭᱠᱟᱹᱣᱟ, ᱟᱨ ᱚᱱᱟ ᱯᱷᱨᱮᱥ ᱢᱚᱱᱮᱛᱮ ᱟᱢ ᱡᱟᱜᱮ ᱪᱟᱸᱫᱚ ᱴᱷᱮᱡ, ᱜᱩᱨᱩ ᱢᱟᱦᱟᱨᱟᱡᱽ ᱴᱷᱮᱡ, ᱢᱟᱹᱡᱷᱤ ᱵᱟᱵᱟ ᱴᱷᱮᱡ, ᱚᱠᱚᱭ ᱥᱟᱶ ᱵᱷᱤᱛᱨᱤ ᱨᱮ ᱥᱨᱟᱫᱷᱟ ᱯᱨᱮᱢ ᱢᱮᱱᱟᱜ ᱛᱟᱢ, ᱩᱱᱤ ᱴᱷᱮᱡ ᱞᱟᱹᱭ ᱢᱮ, ᱩᱱᱤ ᱴᱷᱮᱡ ᱡᱤᱢᱟᱹᱭ ᱢᱮ, ᱦᱮ ᱢᱟᱹᱡᱷᱤ ᱵᱟᱵᱟ ᱥᱮ ᱦᱮ ᱜᱩᱨᱩ ᱢᱟᱦᱟᱨᱟᱡᱽ, ᱤᱧ ᱢᱟ ᱪᱮᱫ ᱥᱚᱠᱛᱤ ᱫᱟᱲᱮ ᱪᱮᱫ ᱜᱮ ᱵᱟᱹᱱᱩᱜ᱾ ᱴᱤᱠᱲᱩᱢ ᱠᱟᱛᱮ, ᱵᱚᱦᱚᱜ ᱡᱟᱞᱟᱫ ᱠᱟᱛᱮ ᱚᱸᱰᱮ ᱡᱤᱢᱟᱹᱭ ᱢᱮ᱾ ᱚᱸᱰᱮ ᱤᱧ ᱢᱟ ᱪᱮᱫ ᱥᱚᱠᱛᱤ ᱫᱟᱲᱮ ᱵᱩᱫᱷᱤ ᱪᱮᱫ ᱜᱮ ᱵᱟᱹᱱᱩᱜ, ᱟᱢ ᱜᱮ ᱪᱮᱫ ᱞᱮᱠᱟᱛᱮᱢ ᱥᱤᱯᱤᱧᱟ, ᱪᱮᱫ ᱞᱮᱠᱟᱛᱮᱢ ᱫᱟᱨᱟᱢᱧᱟ, ᱪᱮᱫ ᱞᱮᱠᱟᱛᱮ ᱫᱷᱚᱨᱚᱢ ᱨᱮᱢ ᱛᱟᱲᱟᱢ ᱦᱚᱪᱚᱧᱟ, ᱡᱚᱛᱚᱢᱟᱜ ᱟᱢ ᱠᱟᱱᱟᱢ ᱪᱟᱸᱫᱚ, ᱟᱢ ᱦᱤᱨᱞᱟᱹ, ᱟᱢ ᱱᱤᱭᱟᱹ, ᱟᱢ ᱵᱮᱜᱚᱨ ᱢᱟ ᱪᱮᱫ ᱜᱮ ᱵᱟᱝ᱾ ᱱᱤᱱᱟᱹᱜ ᱱᱮᱦᱚᱨ ᱠᱟᱛᱮ, ᱡᱤᱢᱟᱹ ᱠᱟᱛᱮ ᱢᱤᱫᱴᱮᱡ ᱛᱩᱞᱥᱤ ᱥᱟᱠᱟᱢ ᱜᱮ ᱥᱮ ᱡᱟᱦᱟᱸᱴᱟᱜ ᱜᱮᱢ ᱪᱟᱲᱦᱟᱣ ᱠᱮᱫᱟ, ᱥᱮ ᱪᱮᱫ ᱦᱚᱸ ᱵᱟᱢ ᱪᱟᱲᱦᱟᱣ ᱫᱟᱲᱮᱭᱟᱫᱟ, ᱱᱚᱣᱟ ᱢᱚᱱᱮ ᱨᱮᱱᱟᱜ, ᱢᱮᱱ ᱠᱟᱛᱮ ᱠᱚ ᱢᱚᱱᱮ ᱨᱮᱱᱟᱜ ᱥᱩᱛᱟᱹᱢ ᱟᱨ ᱥᱟᱨᱫᱷᱟ ᱨᱮᱱᱟᱜ ᱵᱟᱦᱟ ᱜᱩᱛᱩ ᱜᱟᱞᱟᱝ ᱠᱟᱛᱮ ᱞᱮ ᱟᱹᱜᱩ ᱟᱠᱟᱫᱟ᱾ ᱱᱚᱣᱟ ᱢᱚᱱᱮ ᱨᱮᱱᱟᱜ ᱥᱩᱛᱟᱹᱢ ᱪᱟᱲᱦᱟᱣ ᱢᱮ, ᱪᱮᱫ ᱦᱚᱸ ᱵᱟᱹᱱᱩᱜ ᱛᱟᱢᱟ᱾ ᱟᱢ ᱪᱟᱸᱫᱚ ᱫᱚ ᱞᱟᱹᱰᱩ ᱢᱤᱴᱷᱟᱹᱭ ᱫᱚ ᱵᱟᱭ ᱠᱷᱚᱡᱚᱜᱚᱜ ᱠᱟᱱᱟ᱾ ᱞᱟᱹᱰᱩ, ᱩᱱᱤ ᱫᱚ ᱪᱟᱸᱫᱚ ᱫᱚ ᱪᱮᱫ ᱠᱷᱚᱡᱚᱜ ᱠᱟᱱᱟ? ᱟᱢᱟᱜ ᱢᱚᱱᱮ ᱨᱮᱱᱟᱜ ᱦᱚᱦᱚ, ᱢᱚᱱᱮ ᱨᱮᱱᱟᱜ ᱫᱩᱞᱟᱹᱲ᱾ ᱢᱮᱱ ᱠᱟᱫᱟᱭ, हरि व्यापक सर्वत्र समाना, प्रेम ते प्रगट वही मैं जाना। ᱩᱱᱤ ᱪᱟᱸᱫᱚ ᱫᱚ ᱫᱩᱞᱟᱹᱲ ᱛᱮ ᱵᱚᱥᱚᱜ ᱠᱟᱱᱟ᱾ ᱪᱟᱸᱫᱚ ᱫᱚ ᱞᱟᱹᱰᱩ ᱢᱤᱴᱷᱟᱹ ᱫᱚ ᱵᱟᱭ ᱡᱚᱢ ᱫᱟ᱾